ᱡᱟᱦᱟᱸ ᱠᱚ ᱟᱱᱫᱳᱞᱚᱱ ᱠᱮᱜᱼᱟ, ᱟᱹᱰᱤ ᱜᱟᱱ ᱫᱚ ᱱᱤᱛᱚᱜ ᱵᱟᱹᱱᱩᱜ ᱠᱚᱣᱟ, ᱢᱮᱱᱠᱷᱟᱱ ᱡᱷᱟᱲᱠᱷᱚᱸᱰ ᱨᱟᱡᱽ ᱵᱚᱱ ᱧᱟᱢ ᱠᱮᱫᱟ 2000 ᱤᱥᱵᱤ ᱨᱮ᱾ ᱢᱮᱱᱠᱷᱟᱱ ᱡᱷᱟᱲᱠᱷᱚᱸᱰ ᱨᱟᱡᱽ ᱧᱟᱢ ᱠᱟᱛᱮ ᱱᱚᱰᱮ ᱡᱟᱦᱟᱸ ᱦᱟᱥᱟ ᱵᱟᱧᱪᱟᱣ ᱠᱟᱹᱱᱩᱱ ᱢᱮᱱᱟᱜᱼᱟ, ᱢᱮᱱᱫᱚ CNT ᱟᱨ SBT, ᱱᱚᱣᱟ ᱥᱟᱹᱠᱛᱤ ᱛᱮ ᱵᱟᱝ ᱞᱟᱹᱜᱩ ᱟᱠᱟᱱᱟ ᱱᱤᱛ ᱨᱮᱦᱚᱸ᱾ ᱱᱤᱛ ᱨᱮᱦᱚᱸ ᱟᱹᱫᱤᱵᱟᱹᱥᱤ ᱠᱚᱣᱟᱜ ᱦᱟᱥᱟ ᱠᱚ ᱨᱮᱡᱚᱜ ᱛᱮᱜᱮ ᱢᱮᱱᱟᱜᱼᱟ᱾ ᱚᱱᱠᱟᱜᱮ ᱵᱷᱟᱥᱟ ᱦᱚᱸ, ᱡᱟᱦᱟᱸ ᱥᱟᱱᱛᱟᱞᱤ ᱯᱟᱹᱨᱥᱤ ᱨᱟᱥᱴᱨᱤᱭᱚ ᱢᱟᱱᱭᱚᱛᱟ ᱧᱟᱢ ᱯᱨᱟᱯᱛ ᱵᱷᱟᱥᱟ ᱠᱟᱱᱟ, ᱞᱮᱠᱤᱱ ᱡᱷᱟᱲᱠᱷᱚᱸᱰ ᱨᱮ ᱫᱚ ᱚᱱᱟᱜᱮ ᱯᱨᱚᱛᱷᱚᱢ ᱨᱟᱡᱽ ᱵᱷᱟᱥᱟ ᱵᱟᱱᱟᱜ ᱫᱚᱨᱠᱟᱨ ᱢᱮᱱᱟᱜᱼᱟ᱾ ᱢᱮᱱᱫᱚ ᱥᱤᱵᱩ ᱥᱚᱨᱮᱱ, ᱦᱮᱢᱟᱱᱛ ᱥᱚᱨᱮᱱ, ᱵᱟᱵᱩᱞᱟᱞ ᱢᱟᱨᱟᱱᱰᱤ, ᱱᱩᱠᱩ ᱠᱚ ᱡᱚᱛᱚ ᱠᱚ ᱵᱮᱱᱟᱣ ᱮᱱᱟ, ᱢᱮᱱᱠᱷᱟᱱ ᱥᱟᱱᱛᱟᱞᱤ ᱯᱟᱹᱨᱥᱤ ᱯᱨᱚᱛᱷᱚᱢ ᱨᱟᱡᱽ ᱵᱷᱟᱥᱟ ᱨᱮᱱᱟᱜ ᱠᱟᱛᱷᱟ ᱛᱤᱥ ᱦᱚᱸ ᱵᱟᱠᱚ ᱨᱚᱲ ᱞᱮᱜᱼᱟ, ᱵᱚᱞᱠᱤ ᱚᱱᱟᱨᱮ ᱩᱞᱴᱟᱹ ᱠᱚ ᱨᱚᱲ ᱠᱟᱱᱟ ᱱᱩᱠᱩ ᱫᱚ᱾ ᱦᱟᱱᱮ ᱦᱮᱢᱟᱱᱛ ᱥᱚᱨᱮᱱ 5 ᱡᱟᱱᱩᱣᱟᱨᱤ 2023 ᱨᱮ ᱢᱟᱨᱟᱝ ᱵᱩᱨᱩ ᱜᱮ ᱟᱹᱠᱷᱨᱤᱧ ᱠᱮᱫᱮ ᱛᱟᱵᱚᱱᱟᱭ᱾ ᱟᱫᱚ ᱱᱚᱝᱠᱟ ᱱᱚᱝᱠᱟ ᱩᱞᱴᱟᱹ ᱠᱚ ᱠᱟᱹᱢᱤ ᱠᱟᱱᱟ ᱱᱩᱠᱩ ᱫᱚ, ᱠᱩᱨᱥᱤ ᱞᱟᱹᱜᱤᱫ, ᱵᱷᱳᱴ ᱞᱟᱹᱜᱤᱫ ᱟᱨ ᱟᱠᱚᱣᱟᱜ ᱯᱮᱴ ᱯᱚᱨᱤᱵᱟᱨ ᱞᱟᱹᱜᱤᱫ ᱠᱚ ᱠᱟᱹᱢᱤ ᱠᱟᱱᱟ, ᱥᱚᱢᱟᱡᱽ ᱞᱟᱹᱜᱤᱫ ᱫᱚᱠᱚ ᱵᱟᱝ ᱠᱟᱱᱟ ᱱᱩᱠᱩ ᱫᱚ᱾ ᱟᱪᱪᱷᱟ, ᱢᱩᱪᱟᱹᱫ ᱨᱮ ᱢᱤᱫᱴᱮᱱ ᱞᱟᱥᱴ ᱥᱟᱣᱟᱞ ᱤᱧ ᱠᱩᱞᱤᱭᱟ᱾ ᱱᱤᱛᱚᱜ ᱥᱳᱥᱟᱞ ᱢᱤᱰᱤᱭᱟ ᱨᱮ ᱟᱹᱰᱤ ᱜᱩᱨᱞᱟᱹᱜ ᱠᱟᱱᱟ, ᱡᱟᱦᱟᱸ ᱠᱤᱪᱷᱩ ᱜᱟᱱ ᱦᱚᱲ ᱠᱚ ᱢᱮᱱᱫᱟ ᱠᱤ ᱧᱤᱫᱟᱹ ᱰᱨᱟᱢᱟ ᱦᱩᱭᱩᱜ ᱢᱟ, ᱟᱨ ᱠᱤᱪᱷᱩ ᱜᱟᱱ ᱦᱚᱲ ᱠᱚ ᱢᱮᱱᱫᱟ ᱠᱤ ᱰᱨᱟᱢᱟ ᱵᱟᱝ ᱦᱩᱭᱩᱜ ᱢᱟ᱾ ᱢᱮᱱᱠᱷᱟᱱ ᱟᱵᱮᱱ ᱯᱟᱦᱴᱟ ᱥᱮᱫ ᱠᱷᱚᱱ ᱚᱠᱟ ᱞᱮᱠᱟ ᱵᱮᱱ ᱧᱮᱞ ᱮᱫᱟ ᱱᱚᱣᱟ ᱡᱤᱱᱤᱥ? ᱥᱚᱵ ᱠᱷᱚᱡ ᱯᱟᱦᱞᱮ ᱱᱚᱣᱟ ᱠᱟᱛᱷᱟ ᱡᱟᱦᱟᱸᱭ ᱨᱟᱠᱟᱵ ᱟᱠᱟᱫᱟᱭ ᱧᱤᱫᱟᱹ ᱰᱨᱟᱢᱟ ᱫᱚ ᱟᱞᱚ ᱦᱩᱭᱩᱜ ᱢᱟ, ᱩᱱᱤ ᱫᱚ ᱥᱩᱨᱮᱥ ᱢᱩᱨᱢᱩ ᱠᱟᱱᱟᱭ ᱡᱟᱢᱛᱟᱲᱟ ᱠᱷᱚᱱ, ᱩᱱᱤ ᱞᱤᱧ ᱥᱟᱨᱦᱟᱣᱮᱭᱟ᱾ ᱟᱨ ᱥᱟᱱᱛᱟᱞᱤ ᱰᱨᱟᱢᱟ ᱡᱟᱦᱟᱸ ᱧᱤᱫᱟᱹ ᱦᱩᱭᱩᱜ ᱠᱟᱱᱟ, ᱱᱚᱣᱟ ᱫᱚ ᱵᱚᱱᱫᱚᱜ ᱫᱚᱨᱠᱟᱨ ᱜᱮ᱾ ᱪᱮᱫᱟᱜ? ᱪᱮᱫᱟᱜ ᱥᱮ ᱥᱟᱱᱛᱟᱞᱤ ᱰᱨᱟᱢᱟ ᱡᱟᱦᱟᱸ ᱡᱟᱦᱟᱸ ᱜᱮ ᱦᱩᱭᱩᱜ ᱠᱟᱱᱟ, ᱚᱸᱰᱮ ᱦᱟᱺᱰᱤ ᱵᱷᱟᱹᱴᱤ ᱡᱷᱤᱜᱚᱜ ᱠᱟᱱᱟ, ᱦᱟᱺᱰᱤ ᱠᱚᱠᱚ ᱟᱹᱠᱷᱨᱤᱧ ᱮᱫᱟ, ᱟᱨ ᱵᱩᱞ ᱢᱟᱛᱟᱞ ᱠᱟᱛᱮ ᱟᱹᱰᱤ ᱜᱟᱱ ᱟᱹᱫᱤᱵᱟᱹᱥᱤ ᱠᱩᱲᱤ ᱠᱚ ᱥᱟᱞᱟᱜ ᱜᱟᱞᱟᱛ ᱦᱩᱭᱩᱜ ᱠᱟᱱᱟ᱾ ᱟᱨ ᱱᱚᱣᱟ ᱠᱚᱫᱚ ᱫᱤᱠᱩ ᱯᱩᱥᱤ ᱠᱚ ᱞᱟᱸᱫᱟ ᱡᱚᱝ ᱠᱟᱱᱟ ᱟᱵᱚᱣᱟᱜ ᱥᱚᱢᱟᱡᱽ ᱧᱮᱞᱛᱮ᱾ ᱦᱳᱭ, ᱥᱟᱶ ᱥᱟᱶᱛᱮ ᱛᱤᱦᱤᱧ ᱡᱷᱟᱲᱠᱷᱚᱸᱰ ᱨᱮᱱ ᱨᱟᱡᱽᱯᱟᱞ ᱥᱚᱱᱛᱳᱥ ᱜᱟᱝᱣᱟᱨ ᱴᱷᱮᱱ ᱱᱚᱣᱟ ᱪᱤᱴᱷᱤ ᱦᱚᱸ ᱟᱹᱞᱤᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱫᱮᱣᱱᱟᱨᱟᱭᱚᱱ ᱢᱩᱨᱢᱩ ᱥᱮᱫ ᱠᱷᱚᱡ ᱚᱞ ᱦᱩᱭᱱᱟ ᱟᱨ ᱵᱷᱮᱡᱟ ᱦᱩᱭᱱᱟ, ᱯᱨᱮᱥᱤᱛ ᱦᱩᱭᱱᱟ ᱨᱟᱡᱽᱯᱟᱞ ᱴᱷᱮᱡ ᱡᱮ 22 ᱰᱤᱥᱮᱢᱵᱚᱨ ᱫᱚ ᱯᱨᱚᱛᱮᱠ ᱵᱟᱨᱥ ᱦᱟᱥᱟ ᱵᱷᱟᱥᱟ ᱡᱤᱛᱠᱟᱹᱨ ᱢᱟᱦᱟ ᱞᱮᱠᱟᱛᱮ ᱥᱚᱨᱠᱟᱨᱮ ᱢᱟᱱᱟᱣ ᱢᱟ᱾ ᱟᱯᱮ ᱡᱚᱛᱚ ᱠᱚ ᱟᱵᱚᱣᱟᱜ ᱪᱮᱱᱮᱞ ᱠᱷᱚᱱ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱛᱤᱦᱤᱧ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱛᱤᱦᱤᱧ ᱫᱚ ᱠᱟᱱᱟ 22 ᱰᱤᱥᱮᱢᱵᱚᱨ, ᱛᱮᱦᱮᱧ ᱫᱚᱵᱚ ᱢᱟᱱᱟᱣᱟ ᱦᱟᱥᱟ ᱵᱷᱟᱥᱟ ᱡᱤᱛᱠᱟᱹᱨ ᱢᱟᱦᱟ, ᱢᱮᱱᱠᱷᱟᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱦᱟᱥᱟ ᱵᱷᱟᱥᱟ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱢᱮᱱᱠᱷᱟᱱ ᱛᱮᱦᱮᱧ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱤᱫ ᱥᱚᱝᱠᱚᱞᱯ ᱨᱩᱯ ᱛᱮᱠᱚ ᱢᱟᱱᱟᱣ ᱠᱮᱫᱟ, ᱥᱮ ᱱᱚᱣᱟ ᱫᱚ ᱢᱤᱫᱴᱮᱡ ᱯᱨᱳᱜᱨᱟᱢ ᱞᱮᱠᱟ ᱠᱚ ᱢᱟᱱᱟᱣ ᱠᱮᱫᱟ, ᱥᱮ ᱢᱚᱦᱳᱛᱥᱚᱵ ᱞᱮᱠᱟ ᱠᱚ ᱢᱟᱱᱟᱣ ᱠᱮᱫᱟ, ᱚᱱᱟ ᱵᱟᱲᱟᱭ ᱞᱟᱹᱜᱤᱫ ᱛᱮ ᱟᱵᱚ ᱛᱟᱞᱟᱨᱮ ᱱᱩᱠᱤᱱ ᱡᱷᱟᱲᱠᱷᱚᱸᱰ ᱯᱨᱚᱫᱮᱥ ᱫᱮᱣᱱᱟᱨᱟᱭᱚᱱ ᱢᱩᱨᱢᱩ ᱜᱚᱢᱠᱮ ᱛᱟᱹᱠᱤᱱ ᱦᱮᱱᱟᱜ ᱠᱤᱱᱟ, ᱱᱩᱠᱤᱱ ᱥᱟᱶ ᱠᱟᱹᱴᱤᱡ ᱵᱚ ᱨᱚᱯᱚᱲᱟ᱾ ᱢᱟᱲᱟᱝ ᱡᱚᱦᱟᱨ ᱜᱮ᱾ ᱡᱚᱦᱟᱨ᱾ ᱫᱤᱥᱚᱢ ᱦᱚᱲ ᱟᱵᱮᱱ ᱢᱟᱠᱚ ᱩᱨᱩᱢᱮᱫ ᱜᱮ ᱵᱮᱱ ᱜᱮᱭᱟ, ᱢᱮᱱᱠᱷᱟᱱ ᱟᱹᱞᱤᱧᱟᱜ ᱡᱟᱦᱟᱸ ᱠᱩᱠᱞᱤ ᱠᱟᱱᱟ ᱡᱮ ᱱᱤᱛᱚᱜ ᱟᱯᱮ ᱱᱚᱣᱟ ᱯᱨᱳᱜᱨᱟᱢ ᱯᱮ ᱢᱟᱱᱟᱣ ᱠᱮᱫᱟ, ᱢᱤᱫ ᱢᱚᱦᱳᱛᱥᱚᱵ ᱞᱮᱠᱟ ᱯᱮ ᱢᱟᱱᱟᱣ ᱠᱮᱫᱟ ᱥᱮ ᱢᱤᱫ ᱥᱚᱝᱠᱚᱞᱯ ᱫᱤᱵᱚᱥ ᱞᱮᱠᱟ ᱯᱮ ᱢᱟᱱᱟᱣ ᱠᱮᱫᱟ? ᱛᱮᱦᱮᱧ ᱫᱚ 22 ᱰᱤᱥᱮᱢᱵᱚᱨ ᱠᱟᱱᱟ, ᱟᱨ 22 ᱰᱤᱥᱮᱢᱵᱚᱨ ᱫᱚ ᱟᱹᱫᱤᱵᱟᱹᱥᱤ ᱥᱮ ᱥᱟᱱᱛᱟᱲ ᱞᱟᱹᱜᱤᱫ ᱫᱚ ᱢᱤᱫᱴᱮᱱ ᱢᱟᱨᱟᱝ ᱮᱛᱤᱦᱟᱥᱤᱠ ᱫᱤᱱ ᱠᱟᱱᱟ᱾ ᱟᱫᱚ ᱚᱱᱟᱛᱮ ᱛᱮᱦᱮᱧ ᱫᱚ ᱠᱷᱩᱥᱤ ᱨᱟᱹᱥᱠᱟᱹ ᱨᱮᱭᱟᱜ ᱫᱤᱱ ᱦᱚᱸ ᱠᱟᱱ ᱜᱮᱭᱟ, ᱥᱟᱶ ᱥᱟᱶᱛᱮ ᱥᱚᱝᱠᱚᱞᱯ ᱦᱚᱸ ᱦᱟᱛᱟᱣ ᱨᱮᱭᱟᱜ ᱡᱟᱹᱨᱩᱨᱤ ᱠᱟᱱᱟ᱾ ᱪᱮᱫᱟᱜ ᱥᱮ ᱡᱟᱦᱟᱸ 30 ᱡᱩᱱ 1855 ᱨᱮ ᱥᱤᱫᱩ ᱢᱩᱨᱢᱩᱣᱟᱜ ᱱᱮᱛᱨᱤᱛᱵ ᱛᱮ ᱥᱟᱱᱛᱟᱞ ᱦᱩᱞ ᱦᱩᱭ ᱞᱮᱱᱟ, ᱚᱱᱟ ᱨᱮᱭᱟᱜ ᱠᱩᱲᱟᱹᱭ ᱫᱚ 22 ᱰᱤᱥᱮᱢᱵᱚᱨ 1855 ᱨᱮ ᱥᱟᱱᱛᱟᱞ ᱯᱟᱨᱜᱟᱱᱟ ᱫᱤᱥᱚᱢ ᱥᱮ SPT act ᱡᱟᱢᱤᱱ ᱵᱟᱧᱪᱟᱣ ᱠᱟᱹᱱᱩᱱ ᱧᱟᱢ ᱞᱮᱱᱛᱮ, ᱟᱨ ᱫᱚᱥᱟᱨ ᱫᱚ ᱡᱟᱦᱟᱸ ᱥᱟᱞᱠᱷᱟᱱ ᱢᱩᱨᱢᱩᱣᱟᱜ ᱱᱮᱛᱨᱤᱛᱵ ᱨᱮ 30 ᱡᱩᱱ 2000 ᱤᱥᱵᱷᱤ ᱨᱮ ᱥᱟᱱᱛᱟᱞᱤ ᱵᱷᱟᱥᱟ ᱢᱳᱨᱪᱟ ᱞᱟᱹᱭᱛᱮ ᱵᱷᱚᱜᱽᱱᱟᱰᱤ ᱨᱮ ᱵᱤᱨ ᱥᱟᱹᱦᱤᱫ ᱠᱚᱣᱟᱜ ᱵᱤᱨ ᱢᱟᱹᱴᱤ ᱪᱩᱯᱩᱫ ᱠᱟᱛᱮ ᱡᱟᱦᱟᱸ ᱠᱤᱨᱭᱟᱹ ᱠᱚ ᱦᱟᱛᱟᱣ ᱞᱮᱫᱟ ᱥᱟᱱᱛᱟᱞᱤ ᱯᱟᱹᱨᱥᱤ ᱨᱟᱥᱴᱨᱤᱭᱚ ᱢᱟᱱᱭᱟᱛᱟ ᱧᱟᱢ ᱞᱟᱹᱜᱤᱫ, ᱚᱱᱟ ᱦᱚᱸ 22 ᱰᱤᱥᱮᱢᱵᱚᱨ 2003 ᱨᱮᱜᱮ ᱨᱟᱥᱴᱨᱤᱭᱚ ᱢᱟᱱᱭᱟᱛᱟᱭ ᱧᱟᱢ ᱠᱮᱫᱟ᱾ ᱟᱫᱚ ᱚᱱᱟ ᱠᱟᱹᱦᱤᱛᱮ 22 ᱰᱤᱥᱮᱢᱵᱚᱨ ᱫᱚ ᱦᱟᱥᱟ ᱦᱚᱸᱵᱚ ᱡᱤᱛᱠᱟᱹᱨ ᱟᱠᱟᱫᱟ ᱟᱨ ᱵᱷᱟᱥᱟ ᱦᱚᱸᱵᱚ ᱡᱤᱛᱠᱟᱹᱨ ᱟᱠᱟᱫᱟ, ᱢᱟᱱᱮ ᱦᱟᱥᱟ ᱵᱷᱟᱥᱟ ᱡᱤᱛᱠᱟᱹᱨ ᱢᱟᱦᱟ ᱠᱟᱱ ᱛᱟᱵᱚᱱᱟ᱾ ᱟᱹᱫᱤᱵᱟᱹᱥᱤ ᱞᱟᱹᱜᱤᱫ ᱫᱚ ᱟᱹᱰᱤ ᱢᱟᱨᱟᱝ ᱮᱛᱤᱦᱟᱥᱤᱠ ᱜᱚᱨᱚᱵᱽ ᱨᱮᱭᱟᱜ ᱫᱤᱱ ᱠᱟᱱᱟ᱾ ᱦᱳᱭ, ᱢᱮᱱᱠᱷᱟᱱ ᱱᱤᱛᱚᱜ ᱡᱟᱦᱟᱸ ᱞᱮᱠᱟ ᱵᱮᱱ ᱞᱟᱹᱭ ᱠᱮᱫᱟ, ᱟᱵᱚᱣᱟᱜ ᱥᱟᱱᱛᱟᱲᱤ ᱵᱷᱟᱥᱟ ᱥᱚᱝᱵᱤᱫᱷᱟᱱ ᱨᱮ ᱥᱟᱢᱤᱞ ᱮᱱᱟ, ᱥᱮ SPT ᱠᱟᱹᱱᱩᱱ ᱵᱟᱱᱟᱭᱮᱱᱟ, ᱢᱮᱱᱠᱷᱟᱱ ᱵᱟᱱᱟᱣᱮᱱ ᱨᱮᱦᱚᱸ ᱱᱤᱛᱚᱜ ᱥᱟᱹᱠᱛᱤ ᱛᱮ ᱱᱤᱛᱚᱜ ᱵᱟᱝ ᱞᱟᱹᱜᱩ ᱟᱠᱟᱱᱟ᱾ ᱱᱤᱛᱚᱜ ᱨᱮᱦᱚᱸ ᱧᱮᱞ ᱧᱟᱢᱚᱜ ᱠᱟᱱᱟ ᱠᱤ ᱟᱹᱫᱤᱵᱟᱹᱥᱤ ᱠᱚᱣᱟᱜ ᱡᱟᱢᱤᱱ ᱡᱟᱭᱜᱟ ᱨᱮᱡᱚᱜ ᱠᱟᱱᱟ, ᱥᱟᱱᱛᱟᱲ ᱠᱚᱣᱟᱜ ᱵᱷᱟᱥᱟ ᱥᱚᱝᱥᱠᱨᱤᱛᱤ ᱟᱫᱚᱜ ᱠᱟᱱᱟ᱾ ᱢᱮᱱᱠᱷᱟᱱ ᱱᱚᱣᱟ ᱵᱟᱵᱚᱫ ᱟᱵᱮᱱ ᱪᱮᱫ ᱵᱮᱱ ᱢᱮᱱᱟ? ᱫᱮᱠᱷᱳ, ᱱᱚᱣᱟ ᱞᱟᱹᱜᱤᱫ ᱫᱚ ᱡᱟᱦᱟᱸ ᱡᱷᱟᱲᱠᱷᱚᱸᱰ ᱯᱚᱱᱚᱛ ᱧᱟᱢ ᱞᱟᱹᱜᱤᱫ ᱟᱵᱚ ᱠᱚᱨᱮᱱ ᱢᱟᱦᱟᱯᱩᱨᱩᱥ ᱡᱟᱦᱟᱸ ᱠᱚ ᱟᱱᱫᱳᱞᱚᱱ ᱠᱮᱜᱼᱟ, ᱟᱹᱰᱤ ᱜᱟᱱ ᱫᱚ ᱱᱤᱛᱚᱜ ᱵᱟᱹᱱᱩᱜ ᱠᱚᱣᱟ᱾ ᱢᱮᱱᱠᱷᱟᱱ ᱡᱷᱟᱲᱠᱷᱚᱸᱰ ᱨᱟᱡᱽᱡᱚ ᱵᱚᱱ ᱧᱟᱢ ᱠᱮᱫᱟ 2000 ᱤᱥᱵᱤ ᱨᱮ᱾ ᱢᱮᱱᱠᱷᱟᱱ ᱡᱷᱟᱲᱠᱷᱚᱸᱰ ᱨᱟᱡᱽ ᱧᱟᱢ ᱠᱟᱛᱮ ᱱᱚᱰᱮ ᱡᱟᱦᱟᱸ ᱦᱟᱥᱟ ᱵᱟᱧᱪᱟᱣ ᱠᱟᱹᱱᱩᱱ ᱢᱮᱱᱟᱜᱼᱟ, ᱢᱮᱱᱫᱚ CNT ᱟᱨ SBT, ᱱᱚᱣᱟ ᱥᱟᱹᱠᱛᱤ ᱛᱮ ᱵᱟᱝ ᱞᱟᱹᱜᱩ ᱟᱠᱟᱱᱟ ᱱᱤᱛ ᱨᱮᱦᱚᱸ᱾ ᱱᱤᱛ ᱨᱮᱦᱚᱸ ᱟᱹᱫᱤᱵᱟᱹᱥᱤ ᱠᱚᱣᱟᱜ ᱦᱟᱥᱟ ᱠᱚ ᱨᱮᱡᱚᱜ ᱛᱮᱜᱮ ᱢᱮᱱᱟᱜᱼᱟ᱾ ᱚᱱᱠᱟᱜᱮ ᱵᱷᱟᱥᱟ ᱦᱚᱸ, ᱡᱟᱦᱟᱸ ᱥᱟᱱᱛᱟᱞᱤ ᱯᱟᱹᱨᱥᱤ ᱨᱟᱥᱴᱨᱤᱭᱚ ᱢᱟᱱᱭᱚᱛᱟ ᱧᱟᱢ ᱯᱨᱟᱯᱛ ᱵᱷᱟᱥᱟ ᱠᱟᱱᱟ, ᱞᱮᱠᱤᱱ ᱡᱷᱟᱲᱠᱷᱚᱸᱰ ᱨᱮ ᱫᱚ ᱚᱱᱟᱜᱮ ᱯᱨᱚᱛᱷᱚᱢ ᱨᱟᱡᱽ ᱵᱷᱟᱥᱟ ᱵᱟᱱᱟᱜ ᱫᱚᱨᱠᱟᱨ᱾ ᱪᱮᱫᱟᱜ ᱥᱮ ᱡᱷᱟᱲᱠᱷᱚᱸᱰ ᱫᱚ ᱟᱹᱫᱤᱵᱟᱹᱥᱤ ᱵᱟᱦᱩᱞ ᱨᱟᱡᱽ ᱠᱟᱱᱟ, ᱱᱚᱰᱮ ᱫᱚ ᱟᱹᱫᱤᱵᱟᱹᱥᱤ ᱵᱷᱟᱥᱟ ᱜᱮ ᱨᱟᱡᱽ ᱵᱷᱟᱥᱟ ᱵᱮᱱᱟᱜᱼᱟ, ᱟᱨ ᱚᱱᱟ ᱫᱚ ᱥᱟᱱᱛᱟᱞᱤ ᱜᱮ ᱵᱮᱱᱟᱜᱼᱟ᱾ ᱪᱮᱫᱟᱜ ᱥᱮ ᱱᱚᱣᱟ ᱜᱮ ᱨᱟᱥᱴᱨᱤᱭᱚ ᱢᱟᱱᱭᱚᱛᱟ ᱧᱟᱢ ᱟᱠᱟᱫᱟ ᱟᱨ ᱥᱟᱱᱛᱟᱞᱤ ᱵᱷᱟᱥᱟ ᱨᱚᱨᱚᱲ ᱦᱚᱲ ᱜᱮ ᱰᱷᱮᱨ ᱢᱮᱱᱟᱜ ᱠᱚᱣᱟ᱾ ᱢᱮᱱᱠᱷᱟᱱ ᱱᱚᱰᱮ ᱨᱮᱱ ᱢᱩᱠᱷᱭᱚᱢᱚᱱᱛᱨᱤ ᱡᱟᱦᱟᱸ ᱛᱤᱱᱟᱹᱜ ᱠᱚ ᱵᱮᱱᱟᱜ ᱠᱟᱱᱟ, ᱱᱩᱠᱩ ᱫᱚ ᱟᱠᱚᱣᱟᱜ ᱞᱟᱡ ᱞᱟᱹᱜᱤᱫ, ᱠᱩᱨᱥᱤ ᱞᱟᱹᱜᱤᱫ ᱟᱨ ᱯᱟᱨᱴᱤ ᱞᱟᱹᱜᱤᱫ ᱠᱚ ᱵᱮᱱᱟᱜ ᱠᱟᱱᱟ, ᱟᱹᱫᱤᱵᱟᱹᱥᱤ ᱥᱚᱢᱟᱡᱽ ᱞᱟᱹᱜᱤᱫ ᱫᱚ ᱵᱟᱝ ᱜᱮ, ᱥᱮ ᱢᱩᱞᱵᱟᱹᱥᱤ ᱥᱚᱢᱟᱡᱽ ᱞᱟᱹᱜᱤᱫ ᱦᱚᱸ ᱵᱟᱝ ᱜᱮ᱾ ᱚᱱᱟ ᱠᱷᱟᱹᱛᱤᱨ ᱛᱮ ᱱᱤᱛ ᱨᱮᱦᱚᱸ ᱱᱚᱰᱮᱱᱟᱜ ᱵᱷᱟᱥᱟ ᱥᱚᱝᱥᱠᱨᱤᱛᱤ ᱫᱚ ᱨᱮᱡᱚᱜ ᱠᱟᱱᱟ ᱟᱨ ᱟᱹᱫᱤᱵᱟᱹᱥᱤ ᱵᱚᱱ ᱜᱩᱡᱩᱜ ᱠᱟᱱᱟ᱾ ᱢᱮᱱᱠᱷᱟᱱ ᱱᱚᱣᱟ ᱨᱮ ᱢᱮᱱ ᱫᱩᱥᱢᱟᱱ ᱫᱚ ᱚᱠᱚᱭ ᱠᱟᱱᱟᱭ? ᱱᱚᱣᱟ ᱨᱮ ᱢᱮᱱ ᱫᱩᱥᱢᱟᱱ ᱫᱚ ᱠᱟᱱᱟ ᱠᱚ ᱟᱹᱫᱤᱵᱟᱹᱥᱤ ᱱᱮᱛᱟ ᱠᱚᱜᱮ᱾ ᱪᱮᱫᱟᱜ ᱥᱮ ᱱᱩᱠᱩ ᱜᱮ ᱱᱚᱜᱼᱚᱭ ᱱᱩᱱᱟᱹᱜ ᱫᱤᱱ ᱡᱷᱟᱲᱠᱷᱚᱸᱰ ᱟᱞᱟᱜᱽ ᱠᱟᱛᱮ ᱨᱮᱦᱚᱸ, ᱢᱟᱱᱮ ᱨᱟᱜᱷᱩᱵᱚᱨ ᱫᱟᱥ ᱪᱷᱚᱲ ᱠᱟᱛᱮ ᱡᱟᱦᱟᱸ ᱛᱤᱱᱟᱹᱜ ᱜᱮ ᱢᱩᱠᱷᱭᱚᱢᱚᱱᱛᱨᱤ ᱠᱚ ᱵᱮᱱᱟᱣ ᱮᱱᱟ, ᱡᱚᱛᱚ ᱟᱹᱫᱤᱵᱟᱹᱥᱤ ᱠᱚ ᱵᱮᱱᱟᱣ ᱮᱱᱟ, ᱚᱱᱟᱨᱮ ᱥᱟᱱᱛᱟᱞ ᱜᱮ ᱰᱷᱮᱨ ᱠᱚ ᱵᱮᱱᱟᱣ ᱮᱱᱟ᱾ ᱢᱮᱱᱫᱚ ᱥᱤᱵᱩ ᱥᱚᱨᱮᱱ, ᱦᱮᱢᱟᱱᱛ ᱥᱚᱨᱮᱱ, ᱵᱟᱵᱩᱞᱟᱞ ᱢᱟᱨᱟᱱᱰᱤ, ᱱᱩᱠᱩ ᱠᱚ ᱡᱚᱛᱚ ᱠᱚ ᱵᱮᱱᱟᱣ ᱮᱱᱟ᱾ ᱢᱮᱱᱠᱷᱟᱱ ᱥᱟᱱᱛᱟᱞᱤ ᱯᱟᱹᱨᱥᱤ ᱯᱨᱚᱛᱷᱚᱢ ᱨᱟᱡᱽ ᱵᱷᱟᱥᱟ ᱨᱮᱱᱟᱜ ᱠᱟᱛᱷᱟ ᱛᱤᱥ ᱦᱚᱸ ᱵᱟᱠᱚ ᱨᱚᱲ ᱞᱮᱜᱼᱟ, ᱵᱚᱞᱠᱤ ᱚᱱᱟᱨᱮ ᱩᱞᱴᱟᱹ ᱠᱚ ᱨᱚᱲ ᱠᱟᱱᱟ ᱱᱩᱠᱩ ᱫᱚ᱾ ᱦᱟᱱᱮ ᱦᱮᱢᱟᱱᱛ ᱥᱚᱨᱮᱱ 5 ᱡᱟᱱᱩᱣᱟᱨᱤ 2023 ᱨᱮ ᱢᱟᱨᱟᱝ ᱵᱩᱨᱩ ᱜᱮ ᱟᱹᱠᱷᱨᱤᱧ ᱠᱮᱫᱮ ᱛᱟᱵᱚᱱᱟᱭ᱾ ᱟᱫᱚ ᱱᱚᱝᱠᱟ ᱱᱚᱝᱠᱟ ᱩᱞᱴᱟᱹ ᱠᱚ ᱠᱟᱹᱢᱤ ᱠᱟᱱᱟ᱾ ᱱᱩᱠᱩ ᱫᱚ ᱠᱩᱨᱥᱤ ᱞᱟᱹᱜᱤᱫ, ᱵᱷᱳᱴ ᱞᱟᱹᱜᱤᱫ ᱟᱨ ᱟᱠᱚᱣᱟᱜ ᱯᱮᱴ ᱯᱚᱨᱤᱵᱟᱨ ᱞᱟᱹᱜᱤᱫ ᱠᱚ ᱠᱟᱹᱢᱤ ᱠᱟᱱᱟ, ᱥᱚᱢᱟᱡᱽ ᱞᱟᱹᱜᱤᱫ ᱫᱚᱠᱚ ᱵᱟᱝ ᱠᱟᱱᱟ ᱱᱩᱠᱩ ᱫᱚ᱾ ᱟᱪᱪᱷᱟ, ᱢᱩᱪᱟᱹᱫ ᱨᱮ ᱢᱤᱫᱴᱮᱱ ᱞᱟᱥᱴ ᱥᱟᱣᱟᱞ ᱤᱧ ᱠᱩᱞᱤᱭᱟ᱾ ᱱᱤᱛᱚᱜ ᱥᱳᱥᱟᱞ ᱢᱤᱰᱤᱭᱟ ᱨᱮ ᱟᱹᱰᱤ ᱜᱩᱨᱞᱟᱹᱜ ᱠᱟᱱᱟ, ᱡᱟᱦᱟᱸ ᱠᱤᱪᱷᱩ ᱜᱟᱱ ᱦᱚᱲ ᱠᱚ ᱢᱮᱱᱫᱟ ᱠᱤ ᱧᱤᱫᱟᱹ ᱰᱨᱟᱢᱟ ᱦᱩᱭᱩᱜ ᱢᱟ, ᱟᱨ ᱠᱤᱪᱷᱩ ᱜᱟᱱ ᱦᱚᱲ ᱠᱚ ᱢᱮᱱᱫᱟ ᱠᱤ ᱰᱨᱟᱢᱟ ᱵᱟᱝ ᱦᱩᱭᱩᱜ ᱢᱟ᱾ ᱢᱮᱱᱠᱷᱟᱱ ᱟᱵᱮᱱ ᱯᱟᱦᱴᱟ ᱥᱮᱫ ᱠᱷᱚᱱ ᱚᱠᱟ ᱞᱮᱠᱟ ᱵᱮᱱ ᱧᱮᱞ ᱮᱫᱟ ᱱᱚᱣᱟ ᱡᱤᱱᱤᱥ? ᱥᱚᱵ ᱠᱷᱚᱡ ᱯᱟᱦᱞᱮ ᱱᱚᱣᱟ ᱠᱟᱛᱷᱟ ᱡᱟᱦᱟᱸᱭ ᱨᱟᱠᱟᱵ ᱟᱠᱟᱫᱟᱭ, ᱧᱤᱫᱟᱹ ᱰᱨᱟᱢᱟ ᱫᱚ ᱟᱞᱚ ᱦᱩᱭᱩᱜ ᱢᱟ, ᱩᱱᱤ ᱫᱚ ᱥᱩᱨᱮᱥ ᱢᱩᱨᱢᱩ ᱠᱟᱱᱟᱭ, ᱡᱟᱢᱛᱟᱲᱟ ᱠᱷᱚᱱ, ᱩᱱᱤ ᱞᱤᱧ ᱥᱟᱨᱦᱟᱣᱮᱭᱟ᱾ ᱟᱨ ᱥᱟᱱᱛᱟᱞᱤ ᱰᱨᱟᱢᱟ ᱡᱟᱦᱟᱸ ᱧᱤᱫᱟᱹ ᱦᱩᱭᱩᱜ ᱠᱟᱱᱟ, ᱱᱚᱣᱟ ᱫᱚ ᱵᱚᱱᱫᱚᱜ ᱫᱚᱨᱠᱟᱨ ᱜᱮ᱾ ᱪᱮᱫᱟᱜ? ᱪᱮᱫᱟᱜ ᱥᱮ ᱥᱟᱱᱛᱟᱞᱤ ᱰᱨᱟᱢᱟ ᱡᱟᱦᱟᱸ ᱡᱟᱦᱟᱸ ᱜᱮ ᱦᱩᱭᱩᱜ ᱠᱟᱱᱟ, ᱚᱸᱰᱮ ᱦᱟᱺᱰᱤ ᱵᱷᱟᱹᱴᱤ ᱡᱷᱤᱜᱚᱜ ᱠᱟᱱᱟ, ᱦᱟᱺᱰᱤ ᱠᱚᱠᱚ ᱟᱹᱠᱷᱨᱤᱧ ᱮᱫᱟ ᱟᱨ ᱵᱩᱞ ᱢᱟᱛᱟᱞ ᱠᱟᱛᱮ ᱟᱹᱰᱤ ᱜᱟᱱ ᱟᱹᱫᱤᱵᱟᱹᱥᱤ ᱠᱩᱲᱤ ᱠᱚ ᱥᱟᱞᱟᱜ ᱜᱟᱞᱟᱛ ᱦᱩᱭᱩᱜ ᱠᱟᱱᱟ᱾ ᱟᱨ ᱱᱚᱣᱟ ᱠᱚᱫᱚ ᱫᱤᱠᱩ ᱯᱩᱥᱤ ᱠᱚ ᱞᱟᱸᱫᱟ ᱡᱚᱝ ᱠᱟᱱᱟ ᱟᱵᱚᱣᱟᱜ ᱥᱚᱢᱟᱡᱽ ᱧᱮᱞᱛᱮ᱾ ᱚᱱᱟ ᱠᱷᱟᱹᱛᱤᱨ ᱛᱮ ᱱᱚᱣᱟ ᱠᱚᱫᱚ ᱵᱚᱱᱫᱚᱜ ᱢᱟ᱾ ᱥᱟᱶ ᱥᱟᱶᱛᱮ ᱚᱱᱟ ᱠᱷᱚᱱ ᱦᱚᱸ ᱢᱟᱨᱟᱝ ᱠᱟᱛᱷᱟ ᱫᱚ ᱱᱚᱣᱟ ᱠᱟᱱᱟ ᱡᱮ ᱡᱟᱦᱟᱸ ᱟᱵᱚ ᱱᱤᱛᱚᱜ ᱟᱹᱫᱤᱵᱟᱹᱥᱤ ᱥᱚᱢᱟᱡᱽ ᱨᱮ ᱦᱟᱺᱰᱤ ᱜᱮ ᱢᱟᱨᱟᱝ ᱵᱩᱨᱩ ᱞᱮᱠᱟ ᱵᱚ ᱵᱟᱛᱟᱣ ᱟᱠᱟᱫᱮᱭᱟ, ᱢᱟᱱᱟᱣ ᱟᱠᱟᱫᱮᱭᱟ, ᱥᱟᱢᱟᱡᱤᱠ ᱫᱷᱟᱨᱢᱤᱠ ᱠᱟᱹᱢᱤ ᱨᱮ ᱦᱟᱺᱰᱤ ᱜᱮᱵᱚᱱ ᱞᱟᱦᱟᱭᱮᱫᱟ, ᱱᱚᱜᱼᱚ ᱱᱚᱣᱟ ᱫᱚ ᱵᱚᱱᱫᱚᱜ ᱪᱟᱹᱦᱤ᱾ ᱦᱟᱺᱰᱤ ᱵᱚᱱ ᱵᱚᱱᱫᱟ ᱥᱟᱢᱟᱡᱤᱠ ᱫᱷᱟᱨᱢᱤᱠ ᱠᱟᱹᱢᱤ ᱨᱮ, ᱛᱚᱵᱮ ᱠᱷᱚᱡ ᱜᱮ ᱦᱟᱺᱰᱤ ᱨᱮ ᱨᱮᱦᱮᱫ ᱵᱚ ᱛᱚᱯᱟᱜᱟ, ᱛᱚᱵᱮ ᱠᱷᱟᱡ ᱜᱮ ᱟᱵᱚ ᱫᱚ ᱦᱟᱺᱰᱤ ᱠᱷᱚᱡ ᱵᱚ ᱪᱷᱟᱰᱟ ᱫᱟᱲᱮᱭᱟᱜᱼᱟ ᱟᱹᱫᱤᱵᱟᱹᱥᱤ ᱥᱚᱢᱟᱡᱽ, ᱛᱚᱵᱮ ᱠᱷᱟᱡ ᱜᱮ ᱪᱮᱛᱟᱱ ᱵᱚ ᱨᱟᱠᱟᱵ ᱫᱟᱲᱮᱭᱟᱜᱼᱟ, ᱟᱨ ᱵᱟᱠᱷᱟᱡ ᱵᱟᱝ ᱵᱚ ᱨᱟᱠᱟᱵ ᱫᱟᱲᱮᱭᱟᱜᱼᱟ᱾ ᱟᱨ ᱛᱤᱦᱤᱧ ᱨᱮᱭᱟᱜ ᱢᱚᱦᱚᱛᱯᱩᱨᱱ ᱠᱟᱛᱷᱟ ᱫᱚ ᱱᱚᱣᱟ ᱠᱟᱱᱟ ᱡᱮ ᱦᱟᱥᱟ ᱵᱷᱟᱥᱟ ᱡᱤᱛᱠᱟᱹᱨ ᱢᱟᱦᱟ ᱛᱤᱦᱤᱧ ᱯᱮᱴᱨᱚᱣᱟᱨ ᱵᱞᱚᱠ ᱨᱮ ᱢᱟᱱᱟᱣ ᱮᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ᱾ ᱥᱟᱶ ᱥᱟᱶᱛᱮ ᱛᱤᱦᱤᱧ ᱡᱷᱟᱲᱠᱷᱚᱸᱰ ᱨᱮᱱ ᱨᱟᱡᱽᱯᱟᱞ ᱥᱚᱱᱛᱳᱥ ᱜᱟᱝᱣᱟᱨ ᱴᱷᱮᱱ ᱱᱚᱣᱟ ᱪᱤᱴᱷᱤ ᱦᱚᱸ ᱟᱹᱞᱤᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱫᱮᱣᱱᱟᱨᱟᱭᱚᱱ ᱢᱩᱨᱢᱩ ᱥᱮᱫ ᱠᱷᱚᱡ ᱚᱞ ᱦᱩᱭᱱᱟ ᱟᱨ ᱵᱷᱮᱡᱟ ᱦᱩᱭᱱᱟ, ᱯᱨᱮᱥᱤᱛ ᱦᱩᱭᱱᱟ ᱨᱟᱡᱽᱯᱟᱞ ᱴᱷᱮᱱ ᱡᱮ 22 ᱰᱤᱥᱮᱢᱵᱚᱨ ᱫᱚ ᱯᱨᱚᱛᱮᱠ ᱵᱟᱨᱥ ᱦᱟᱥᱟ ᱵᱷᱟᱥᱟ ᱡᱤᱛᱠᱟᱹᱨ ᱢᱟᱦᱟ ᱞᱮᱠᱟᱛᱮ ᱥᱚᱨᱠᱟᱨᱮ ᱢᱟᱱᱟᱣ ᱢᱟ᱾ ᱪᱮᱫᱟᱜ ᱥᱮ ᱱᱚᱣᱟ ᱫᱚ ᱢᱟᱨᱟᱝ ᱮᱛᱤᱦᱟᱥᱤᱠ ᱡᱤᱛ ᱠᱟᱱᱟ, 22 ᱰᱤᱥᱮᱢᱵᱚᱨ 1855 ᱟᱨ 22 ᱰᱤᱥᱮᱢᱵᱚᱨ 2003 ᱫᱚ᱾ ᱟᱫᱚ ᱱᱚᱣᱟ ᱮᱛᱤᱦᱟᱥᱤᱠ ᱫᱤᱱ, ᱢᱟᱦᱟᱛᱯᱩᱨᱱ ᱫᱤᱱ, ᱟᱹᱫᱤᱵᱟᱹᱥᱤ ᱠᱚ ᱞᱟᱹᱜᱤᱫ ᱜᱚᱣᱨᱚᱵᱥᱟᱞᱤ ᱫᱤᱱ ᱫᱚ ᱢᱟᱱᱮ ᱡᱤᱣᱮᱫ ᱵᱟᱢ ᱫᱚᱦᱚᱭᱟ, ᱟᱹᱫᱤᱵᱟᱹᱥᱤ ᱵᱟᱢ ᱥᱛᱷᱟᱯᱤᱛᱟ, ᱢᱮᱱᱠᱷᱟᱱ ᱪᱮᱫ ᱞᱮᱠᱟᱛᱮ ᱵᱚ ᱡᱤᱣᱮᱫ ᱨᱩᱣᱟᱹᱲᱚᱜᱼᱟ? ᱪᱮᱫ ᱞᱮᱠᱟᱛᱮ ᱟᱵᱚᱣᱟᱜ ᱤᱛᱤᱦᱟᱥ ᱵᱚ ᱥᱛᱷᱟᱯᱤᱛᱟ? ᱚᱱᱟᱛᱮ ᱥᱚᱨᱠᱟᱨ ᱦᱚᱸ ᱱᱚᱣᱟ ᱞᱟᱹᱜᱤᱫ ᱪᱤᱴᱷᱤ ᱵᱷᱮᱡᱟ ᱦᱩᱭᱱᱟ, ᱢᱟ ᱠᱟᱞᱚᱢ 2026 ᱠᱷᱚᱱ ᱫᱚ 22 ᱰᱤᱥᱮᱢᱵᱚᱨ ᱫᱚ ᱦᱟᱥᱟ ᱵᱷᱟᱥᱟ ᱡᱤᱛᱠᱟᱹᱨ ᱢᱟᱦᱟ ᱞᱮᱠᱟᱛᱮ ᱥᱚᱨᱠᱟᱨ ᱦᱚᱸᱭ ᱢᱟᱱᱟᱣ ᱢᱟ᱾ ᱡᱟᱭᱦᱳᱠ, ᱫᱤᱥᱚᱢ ᱦᱚᱲ ᱡᱟᱦᱟᱸ ᱯᱮ ᱯᱮ ᱧᱮᱞ ᱠᱮᱫᱟ, ᱟᱵᱚ ᱥᱟᱶᱛᱮ ᱛᱟᱦᱮᱸ ᱞᱮᱱᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱨᱚᱫᱮᱥ ᱚᱫᱷᱭᱚᱠᱥ ᱫᱮᱣᱱᱟᱨᱟᱭᱚᱱ ᱢᱩᱨᱢᱩ, ᱡᱟᱦᱟᱸ ᱫᱚ ᱞᱟᱹᱭ ᱠᱮᱫᱟᱭ ᱠᱤ ᱛᱤᱦᱤᱧ ᱫᱤᱱ ᱢᱤᱫᱴᱮᱡ ᱪᱤᱴᱷᱤ ᱥᱟᱠᱟᱢ ᱛᱮ ᱟᱵᱚ ᱨᱟᱡᱽᱡᱚᱯᱟᱞ ᱥᱨᱤ ᱥᱚᱱᱛᱳᱥ ᱜᱟᱝᱜᱣᱟᱨ ᱠᱚ ᱞᱟᱹᱭ ᱟᱫᱮᱭᱟ ᱡᱮ 2026 ᱠᱷᱚᱱ ᱫᱚ ᱟᱵᱚ ᱥᱚᱨᱠᱟᱨᱤ ᱪᱷᱩᱴᱤ ᱨᱮᱭᱟᱜ ᱢᱟᱱᱭᱚᱛᱟ ᱵᱚ ᱧᱟᱢ ᱢᱟ᱾ ᱟᱨ ᱤᱧ ᱦᱚᱸ ᱱᱚᱣᱟᱧ ᱱᱮᱦᱚᱨᱚᱜᱼᱟ ᱡᱮ ᱱᱚᱣᱟ ᱧᱟᱢᱚᱜ ᱢᱟ, ᱥᱟᱶᱛᱮ ᱟᱵᱚᱨᱮᱱ ᱡᱟᱦᱟᱸ ᱟᱵᱚᱣᱟᱜ ᱨᱤᱛᱤ ᱨᱮᱣᱟᱡᱽ ᱥᱮ ᱠᱟᱞᱪᱟᱨ ᱡᱟᱦᱟᱸ ᱥᱮ ᱦᱩᱭᱩᱜᱼᱟ, ᱡᱮᱞᱮᱠᱟ ᱦᱩᱭᱩᱜ ᱛᱟᱦᱮᱱᱟ ᱦᱩᱞ ᱫᱤᱵᱚᱥ ᱥᱮ ᱮᱢᱟᱱ ᱞᱮᱠᱟᱱ ᱚᱱᱠᱟ ᱫᱤᱵᱚᱥ ᱦᱩᱭᱩᱜᱼᱟ, ᱩᱱ ᱚᱠᱛᱚ ᱟᱵᱚ ᱥᱚᱨᱠᱟᱨᱤ ᱪᱷᱩᱴᱤ ᱵᱚᱱ ᱧᱟᱢ ᱢᱟ᱾ ᱥᱟᱶᱛᱮ ᱱᱚᱣᱟ ᱪᱤᱴᱷᱤ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱟᱵᱚᱨᱮᱱ ᱨᱟᱡᱽᱡᱚᱯᱟᱞ ᱠᱚ ᱮᱢᱟᱫᱮᱭᱟ᱾ ᱢᱟ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾ ᱵᱟᱠᱷᱟᱡ ᱵᱟᱝ ᱵᱚ ᱨᱟᱠᱟᱵ ᱫᱟᱲᱮᱭᱟᱜᱼᱟ᱾ ᱟᱨ ᱛᱤᱦᱤᱧ ᱨᱮᱭᱟᱜ ᱢᱚᱦᱚᱛᱯᱩᱨᱱ ᱠᱟᱛᱷᱟ ᱫᱚ ᱱᱚᱣᱟ ᱠᱟᱱᱟ ᱡᱮ ᱦᱟᱥᱟ ᱵᱷᱟᱥᱟ ᱡᱤᱛᱠᱟᱹᱨ ᱢᱟᱦᱟ ᱛᱤᱦᱤᱧ ᱯᱮᱴᱨᱚᱣᱟᱨ ᱵᱞᱚᱠ ᱨᱮ ᱢᱟᱱᱟᱣ ᱮᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ᱾ ᱥᱟᱶ ᱥᱟᱶᱛᱮ ᱛᱤᱦᱤᱧ ᱡᱷᱟᱲᱠᱷᱚᱸᱰ ᱨᱮᱱ ᱨᱟᱡᱽᱯᱟᱞ ᱥᱚᱱᱛᱳᱥ ᱜᱟᱝᱣᱟᱨ ᱴᱷᱮᱱ ᱱᱚᱣᱟ ᱪᱤᱴᱷᱤ ᱦᱚᱸ ᱟᱹᱞᱤᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱫᱮᱣᱱᱟᱨᱟᱭᱚᱱ ᱢᱩᱨᱢᱩ ᱥᱮᱫ ᱠᱷᱚᱡ ᱚᱞ ᱦᱩᱭᱱᱟ ᱟᱨ ᱵᱷᱮᱡᱟ ᱦᱩᱭᱱᱟ, ᱯᱨᱮᱥᱤᱛ ᱦᱩᱭᱱᱟ ᱨᱟᱡᱽᱯᱟᱞ ᱴᱷᱮᱡ ᱡᱮ 22 ᱰᱤᱥᱮᱢᱵᱚᱨ ᱫᱚ ᱯᱨᱚᱛᱮᱠ ᱵᱟᱨᱥ ᱦᱟᱥᱟ ᱵᱷᱟᱥᱟ ᱡᱤᱛᱠᱟᱹᱨ ᱢᱟᱦᱟ ᱞᱮᱠᱟᱛᱮ ᱥᱚᱨᱠᱟᱨᱮ ᱢᱟᱱᱟᱣ ᱢᱟ᱾ ᱪᱮᱫᱟᱜ ᱥᱮ ᱱᱚᱣᱟ ᱫᱚ ᱢᱟᱨᱟᱝ ᱮᱛᱤᱦᱟᱥᱤᱠ ᱡᱤᱛ ᱠᱟᱱᱟ, 22 ᱰᱤᱥᱮᱢᱵᱚᱨ 1855 ᱟᱨ 22 ᱰᱤᱥᱮᱢᱵᱚᱨ 2003 ᱫᱚ᱾ ᱟᱫᱚ ᱱᱚᱣᱟ ᱮᱛᱤᱦᱟᱥᱤᱠ ᱫᱤᱱ, ᱢᱟᱦᱟᱛᱯᱩᱨᱱ ᱫᱤᱱ, ᱟᱹᱫᱤᱵᱟᱹᱥᱤ ᱠᱚ ᱞᱟᱹᱜᱤᱫ ᱜᱚᱣᱨᱚᱵᱥᱟᱞᱤ ᱫᱤᱱ ᱫᱚ ᱢᱟᱱᱮ ᱡᱤᱣᱮᱫ ᱵᱟᱢ ᱫᱚᱦᱚᱭᱟ, ᱟᱹᱫᱤᱵᱟᱹᱥᱤ ᱵᱟᱢ ᱥᱛᱷᱟᱯᱤᱛᱟ, ᱢᱮᱱᱠᱷᱟᱱ ᱪᱮᱫ ᱞᱮᱠᱟᱛᱮ ᱵᱚ ᱡᱤᱣᱮᱫ ᱨᱩᱣᱟᱹᱲᱚᱜᱼᱟ? ᱪᱮᱫ ᱞᱮᱠᱟᱛᱮ ᱟᱵᱚᱣᱟᱜ ᱤᱛᱤᱦᱟᱥ ᱵᱚ ᱥᱛᱷᱟᱯᱤᱛᱟ? ᱚᱱᱟᱛᱮ ᱥᱚᱨᱠᱟᱨ ᱦᱚᱸ ᱱᱚᱣᱟ ᱞᱟᱹᱜᱤᱫ ᱪᱤᱴᱷᱤ ᱵᱷᱮᱡᱟ ᱦᱩᱭᱱᱟ᱾ ᱢᱟ ᱠᱟᱞᱚᱢ 2026 ᱠᱷᱚᱡ ᱫᱚ 22 ᱰᱤᱥᱮᱢᱵᱚᱨ ᱫᱚ ᱦᱟᱥᱟ ᱵᱷᱟᱥᱟ ᱡᱤᱛᱠᱟᱹᱨ ᱢᱟᱦᱟ ᱞᱮᱠᱟᱛᱮ ᱥᱚᱨᱠᱟᱨ ᱦᱚᱸᱭ ᱢᱟᱱᱟᱣ ᱢᱟ᱾ ᱡᱟᱭᱦᱳᱠ, ᱫᱤᱥᱚᱢ ᱦᱚᱲ ᱡᱟᱦᱟᱸ ᱯᱮ ᱯᱮ ᱧᱮᱞ ᱠᱮᱫᱟ, ᱟᱵᱚ ᱥᱟᱶᱛᱮ ᱛᱟᱦᱮᱸ ᱞᱮᱱᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱨᱚᱫᱮᱥ ᱚᱫᱷᱭᱚᱠᱥ ᱫᱮᱣᱱᱟᱨᱟᱭᱚᱱ ᱢᱩᱨᱢᱩ, ᱡᱟᱦᱟᱸ ᱫᱚ ᱞᱟᱹᱭ ᱠᱮᱫᱟᱭ ᱠᱤ ᱛᱤᱦᱤᱧ ᱫᱤᱱ ᱢᱤᱫᱴᱮᱡ ᱪᱤᱴᱷᱤ ᱥᱟᱠᱟᱢ ᱛᱮ ᱟᱵᱚ ᱨᱟᱡᱽᱡᱚᱯᱟᱞ ᱥᱨᱤ ᱥᱚᱱᱛᱳᱥ ᱜᱟᱝᱜᱣᱟᱨ ᱠᱚ ᱞᱟᱹᱭ ᱟᱫᱮᱭᱟ ᱡᱮ 2026 ᱠᱷᱚᱡ ᱫᱚ ᱟᱵᱚ ᱥᱚᱨᱠᱟᱨᱤ ᱪᱷᱩᱴᱤ ᱨᱮᱭᱟᱜ ᱢᱟᱱᱭᱚᱛᱟ ᱵᱚ ᱧᱟᱢ ᱢᱟ᱾ ᱟᱨ ᱤᱧ ᱦᱚᱸ ᱱᱚᱣᱟᱧ ᱱᱮᱦᱚᱨᱚᱜᱼᱟ ᱡᱮ ᱱᱚᱣᱟ ᱧᱟᱢᱚᱜ ᱢᱟ, ᱥᱟᱶᱛᱮ ᱟᱵᱚᱨᱮᱱ ᱡᱟᱦᱟᱸ ᱟᱵᱚᱣᱟᱜ ᱨᱤᱛᱤ ᱨᱮᱣᱟᱡᱽ ᱥᱮ ᱠᱟᱞᱪᱟᱨ ᱡᱟᱦᱟᱸ ᱥᱮ ᱦᱩᱭᱩᱜᱼᱟ, ᱡᱮᱞᱮᱠᱟ ᱦᱩᱭᱩᱜ ᱛᱟᱦᱮᱱᱟ ᱦᱩᱞ ᱫᱤᱵᱚᱥ ᱥᱮ ᱮᱢᱟᱱ ᱞᱮᱠᱟᱱ ᱚᱱᱠᱟ ᱫᱤᱵᱚᱥ ᱦᱩᱭᱩᱜᱼᱟ, ᱩᱱ ᱚᱠᱛᱚ ᱟᱵᱚ ᱥᱚᱨᱠᱟᱨᱤ ᱪᱷᱩᱴᱤ ᱵᱚᱱ ᱧᱟᱢ ᱢᱟ᱾ ᱥᱟᱶᱛᱮ ᱱᱚᱣᱟ ᱪᱤᱴᱷᱤ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱡ ᱟᱵᱚᱨᱮᱱ ᱨᱟᱡᱽᱡᱚᱯᱟᱞ ᱠᱚ ᱮᱢᱟ ᱫᱮᱭᱟ᱾ ᱢᱟ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾